ᱥᱟᱱᱛᱷᱟᱞ ᱯᱟᱨᱜᱟᱱᱟ ᱨᱮ ᱢᱟᱨᱟᱝᱵᱟ ᱱᱤᱛᱚᱜ ᱥᱤᱨᱯ ᱚᱨ ᱥᱤᱨᱯ ᱱᱚᱣᱟ ᱢᱩᱫᱽᱫᱟ ᱟᱢᱜᱮᱢ ᱮᱦᱚᱵ ᱟᱠᱟᱫᱟ᱾ ᱟᱫᱚ ᱪᱮᱫ ᱟᱢ ᱢᱮᱱᱫᱟ, ᱟᱢ ᱢᱚᱛᱚ ᱨᱚᱲ ᱛᱮ ᱵᱚᱞᱮ ᱯᱩᱨᱟᱹ ᱥᱟᱱᱛᱷᱟᱞ ᱯᱟᱨᱜᱟᱱᱟ ᱵᱚᱞᱮ ᱵᱚᱫᱚᱞ ᱫᱟᱲᱮᱭᱟᱜᱼᱟ? ᱵᱚᱫᱚᱞᱚᱜ ᱵᱟᱝ ᱵᱚᱫᱚᱞᱚᱜ, ᱢᱮᱱᱠᱷᱟᱱ ᱤᱧ ᱨᱚᱲᱟ᱾ ᱦᱚᱲ ᱵᱩᱡᱷᱟᱹᱣ ᱪᱟᱦᱮ ᱵᱟᱠᱚ ᱵᱩᱡᱷᱟᱹᱣ, ᱢᱮᱱᱠᱷᱟᱱ ᱤᱧ ᱨᱚᱲᱟ᱾ ᱟᱨ ᱡᱩᱫᱤ ᱠᱚ ᱵᱩᱡᱷᱟᱹᱣᱮᱫ ᱠᱟᱱ ᱠᱷᱟᱱ, ᱛᱚᱵᱮ ᱫᱚ ᱜᱚᱲᱚ ᱡᱟᱹᱨᱩᱲᱟ᱾ ᱛᱮᱦᱮᱧ ᱩᱱᱠᱩ ᱛᱩᱞᱩᱡ ᱵᱟᱯᱞᱟ ᱵᱤᱦᱟᱹ, ᱢᱟᱥᱮ ᱪᱟ ᱢᱤᱫᱴᱮᱡ ᱦᱚᱸ ᱞᱟᱹᱭ ᱯᱮ, ᱢᱤᱫᱴᱮᱡ ᱦᱚᱸ ᱟᱹᱫᱤᱵᱟᱹᱥᱤ ᱦᱚᱲ ᱥᱟᱱᱛᱟᱞ ᱩᱱᱠᱩ ᱥᱟᱶ ᱛᱮᱠᱚ ᱵᱟᱯᱞᱟ ᱟᱠᱟᱱ ᱥᱮ ᱪᱮᱫ? ᱦᱩᱭ ᱜᱮ ᱵᱟᱝ ᱦᱩᱭ ᱫᱟᱲᱮᱭᱟᱜᱼᱟ ᱱᱚᱣᱟ ᱡᱤᱱᱤᱥ᱾ ᱵᱟᱝ ᱫᱚ ᱟᱵᱚᱣᱟᱜ ᱠᱟᱞᱪᱟᱨ, ᱩᱱᱠᱩᱣᱟᱜ ᱠᱟᱞᱪᱟᱨ ᱟᱞᱟᱜᱽ ᱜᱮᱭᱟ, ᱡᱚᱛᱚᱣᱟᱜ ᱡᱩᱫᱟᱹ ᱡᱩᱫᱟᱹ ᱜᱮᱭᱟ᱾ ᱯᱷᱤᱨ ᱦᱟᱢ ᱩᱱᱠᱩ ᱢᱮᱱᱫᱟ, ᱦᱟᱢ ᱟᱹᱫᱤᱵᱟᱹᱥᱤ ST ᱠᱟ ᱫᱟᱨᱡᱟ ᱞᱮᱸᱜᱮ᱾ ᱵᱟᱝ ᱦᱩᱭ ᱫᱟᱲᱮᱭᱟᱜᱼᱟ, ᱵᱟᱝ ᱦᱩᱭ ᱫᱟᱲᱮᱭᱟᱜᱼᱟ᱾ ᱠᱳᱨᱴ ᱨᱮ ᱪᱮᱫ ᱦᱩᱭᱩᱜᱼᱟ ᱵᱟᱝ ᱦᱩᱭᱩᱜᱼᱟ, ᱟᱞᱟᱜᱽ ᱠᱟᱛᱷᱟ ᱠᱟᱱᱟ, ᱢᱮᱱᱠᱷᱟᱱ ᱤᱧᱟᱹᱜ ᱢᱮᱱ ᱨᱮ ᱵᱟᱝ ᱦᱩᱭ ᱫᱟᱲᱮᱭᱟᱜᱼᱟ᱾ ᱛᱚᱵᱮ ᱱᱚᱣᱟ ᱚᱱᱛᱚᱨ ᱟᱹᱨᱥᱤ ᱟᱨ ᱱᱚᱣᱟ ᱢᱟᱹᱡᱷᱤ ᱯᱟᱨᱜᱟᱱᱟ ᱵᱟᱹᱭᱥᱤ ᱭᱩᱴᱩᱵᱽ ᱪᱮᱱᱮᱞ ᱨᱮ ᱢᱟᱨᱟᱝᱵᱟ ᱟᱢᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱡᱚᱦᱟᱨ, ᱡᱚᱦᱟᱨ᱾ ᱟᱫᱚ ᱢᱟᱨᱟᱝᱵᱟ, ᱛᱤᱦᱤᱧ ᱢᱤᱫᱴᱮᱡ ᱱᱚᱜᱼᱚᱭ ᱟᱵᱚᱣᱟᱜ ᱡᱚ ᱟᱹᱫᱤᱵᱟᱹᱥᱤ ᱨᱮ ᱟᱹᱰᱤ ᱢᱟᱨᱟᱝ ᱥᱚᱝᱠᱚᱴ ᱨᱮᱭᱟᱜ ᱵᱟᱫᱚᱞ ᱡᱚ ᱦᱮᱡ ᱟᱠᱟᱱ, ᱱᱩᱠᱩ ᱚᱠᱚᱭ ᱫᱚ ᱢᱮᱛᱟᱜ ᱢᱮ ᱠᱩᱲᱢᱤ ᱨᱮ ᱥᱚᱢᱟᱡᱽ ᱨᱮᱱ ᱦᱚᱲ ᱟᱹᱫᱤᱵᱟᱹᱥᱤ ᱭᱟ ST ᱵᱟᱱᱟᱜ ᱠᱚ ᱢᱮᱱᱮᱫ ᱠᱟᱱ, ᱟᱫᱚ ᱱᱚᱣᱟ ᱨᱮ ᱟᱢ ᱪᱮᱫ ᱞᱮᱠᱟ, ᱱᱚᱣᱟ ᱪᱮᱫ ᱞᱮᱢ ᱧᱮᱞ ᱮᱫᱟ? ᱧᱮᱞ ᱯᱮ, ᱱᱚᱣᱟ ᱡᱤᱱᱤᱥ ᱚᱠᱟ ᱦᱤᱞᱳᱜ ᱠᱷᱚᱱ ᱟᱸᱡᱚᱢ ᱟᱠᱟᱫᱟ, ᱟᱨ ᱱᱚᱣᱟ ᱫᱚ ᱢᱤᱫ ᱵᱚᱪᱷᱚᱨ ᱞᱟᱦᱟ ᱦᱚᱸ ᱠᱚ ᱟᱱᱫᱳᱞᱚᱱ ᱞᱮᱫᱟ, ᱨᱮᱞ ᱨᱳᱠᱳ ᱛᱟᱦᱮᱸ ᱠᱟᱱᱟ ᱩᱱᱠᱩᱣᱟᱜ᱾ ᱟᱨ ᱱᱚᱜᱼᱚᱭ 20 ᱛᱟᱹᱨᱤᱠᱷ, ᱪᱟᱞᱟᱣᱮᱱ 20 ᱛᱟᱹᱨᱤᱠᱷ ᱟᱱᱫᱳᱞᱚᱱ, ᱡᱚᱵᱚᱨᱡᱚᱥᱛ ᱟᱱᱫᱳᱞᱚᱱ ᱦᱩᱭ ᱛᱟᱠᱟ᱾ ᱩᱱ ᱦᱤᱞᱳᱜ ᱠᱷᱚᱱ ᱢᱚᱡᱽ ᱛᱮ ᱵᱟᱹᱧ ᱡᱟᱹᱯᱤᱫ ᱫᱟᱲᱮᱭᱟᱜ ᱠᱟᱱᱟ ᱡᱮ ᱟᱹᱠᱷᱤᱨ ᱱᱚᱣᱟ ᱫᱚ ᱪᱮᱫ ᱦᱩᱭᱩᱜ ᱠᱟᱱᱟ ᱟᱨ ᱪᱮᱫᱟᱜ ᱦᱩᱭᱩᱜ ᱠᱟᱱᱟ ᱟᱨ ᱚᱠᱚᱭᱟᱜ ᱥᱟᱦᱟᱨᱮ ᱦᱩᱭᱩᱜ ᱠᱟᱱᱟ᱾ ᱟᱨᱮ, ᱟᱹᱰᱤ ᱢᱩᱥᱠᱤᱞ ᱨᱮᱭᱟᱜ ᱠᱟᱛᱷᱟ ᱠᱟᱱᱟ᱾ ᱟᱵᱚ ᱟᱹᱫᱤᱵᱟᱹᱥᱤ ᱟᱫᱚ ᱵᱚᱱ ᱟᱹᱫᱤᱵᱟᱹᱥᱤ ᱠᱟᱱᱟ, ᱟᱨ ᱛᱮᱦᱮᱧ ᱡᱟᱱᱟᱢᱚᱜ ᱠᱟᱛᱮ ᱜᱮ ᱡᱟᱦᱟᱸᱭ ᱫᱚ ᱟᱹᱫᱤᱵᱟᱹᱥᱤ ᱵᱮᱱᱟᱜᱼᱟ, ᱟᱫᱚ ᱛᱮᱦᱮᱧ ᱪᱤᱠᱟᱛᱮ ᱱᱩᱠᱩ ᱠᱚ ᱢᱮᱱ ᱫᱟᱲᱮᱭᱟᱜ ᱠᱟᱱᱟ ᱵᱚᱞᱮ ᱦᱟᱢ ᱞᱳᱜ ᱟᱹᱫᱤᱵᱟᱹᱥᱤ ᱦᱮᱸ? ᱟᱫᱚ ᱟᱵᱚ ᱫᱚ ᱚᱠᱟ ᱨᱮᱵᱚᱱ ᱛᱟᱦᱮᱱᱟ? ᱦᱩᱫᱤᱥ ᱨᱮᱭᱟᱜ ᱠᱟᱛᱷᱟ ᱠᱟᱱᱟ᱾ ᱡᱮ ᱠᱚ ᱩᱱᱠᱩ ᱩᱱᱟᱹᱜ ᱥᱚᱝᱠᱷᱭᱟ ᱨᱮ ᱢᱮᱱᱟᱜ ᱠᱚᱣᱟ, ᱞᱟᱠᱷᱚ ᱞᱟᱠᱷ ᱨᱮ, ᱟᱨ ᱛᱮᱦᱮᱧ ᱩᱱᱠᱩ ᱠᱚ ᱵᱮᱱᱟᱜᱼᱟ ᱟᱹᱫᱤᱵᱟᱹᱥᱤ, ST ᱨᱮᱭᱟᱜ ᱫᱟᱨᱡᱟ ᱠᱚ ᱧᱟᱢᱟ, ᱛᱚ ᱯᱷᱤᱨ ᱟᱵᱚ ᱚᱠᱟ ᱛᱮᱵᱚᱱ ᱪᱟᱞᱟᱜᱼᱟ? ᱛᱮᱦᱮᱧ ᱟᱵᱚᱣᱟᱜ ᱨᱤᱡᱟᱨᱵᱷᱮᱥᱚᱱ, ᱚᱱᱟ ᱦᱚᱸᱠᱚ ᱡᱚᱢ ᱛᱟᱵᱚᱱᱟ᱾ ᱭᱟᱱᱤ ᱢᱚᱴᱟᱢᱩᱴᱤ ᱵᱩᱡᱷᱟᱹᱣ ᱢᱮ, ᱢᱤᱫ ᱛᱷᱟᱹᱨᱤ ᱨᱮᱭᱟᱜ ᱫᱟᱠᱟ ᱩᱱᱠᱩ ᱦᱟᱹᱴᱤᱧ ᱠᱟᱛᱮ ᱠᱚ ᱡᱚᱢ ᱛᱟᱵᱚᱱᱟ᱾ ᱟᱨ ᱱᱤᱛ ᱦᱟᱹᱵᱤᱡ ᱱᱚᱣᱟ ᱚᱠᱟ ᱞᱮᱠᱟ ᱟᱸᱡᱚᱢ ᱠᱟᱜ, ᱵᱟᱹᱧ ᱡᱟᱹᱯᱤᱫ ᱫᱟᱲᱮᱭᱟᱜ ᱠᱟᱱᱟ ᱢᱚᱡᱽ ᱛᱮ᱾ ᱟᱨ ᱱᱤᱛ ᱦᱟᱹᱵᱤᱡ ᱚᱠᱚᱭ ᱦᱚᱸ ᱵᱟᱠᱚ ᱨᱚᱲᱮᱫ ᱠᱟᱱᱟ, ᱪᱮᱫᱟᱜ ᱵᱟᱠᱚ ᱨᱚᱲ ᱮᱫᱟ, ᱤᱧ ᱵᱩᱡᱷᱟᱹᱣ ᱵᱟᱹᱧ ᱧᱟᱢ ᱮᱫᱟ᱾ ᱟᱫᱚ ᱛᱤᱦᱤᱧ ᱱᱚᱣᱟ ᱡᱩᱫᱤ ᱟᱵᱚ ᱟᱸᱡᱚᱢ ᱠᱟᱛᱮ ᱦᱚᱸᱵᱚᱱ ᱛᱷᱤᱨ ᱠᱚᱜᱼᱟ, ᱛᱚ ᱤᱥᱠᱟ ᱢᱚᱛᱞᱚᱵ ᱫᱚ ᱠᱟᱱᱟ ᱟᱵᱚ ᱫᱚ ᱵᱷᱤᱛᱨᱤᱭᱟ ᱵᱚᱱ ᱥᱟᱯᱳᱨᱴ ᱟᱠᱚ ᱠᱟᱱᱟ ᱩᱱᱠᱩ᱾ ᱱᱚᱣᱟ ᱫᱚ ᱤᱧ ᱛᱮᱫᱚ ᱵᱟᱝ ᱦᱩᱭᱩᱜᱼᱟ᱾ ᱟᱨ ᱛᱤᱦᱤᱧ ᱛᱤᱱᱟᱹᱜ ᱟᱵᱮᱱᱟᱜ ᱪᱮᱱᱮᱞ ᱢᱟᱫᱽᱫᱷᱚᱢ ᱛᱮ ᱛᱤᱱᱟᱹᱜ ᱦᱚᱲ ᱵᱚᱱ ᱧᱟᱯᱟᱢᱮᱫ ᱠᱚᱣᱟ, ᱵᱚᱱ ᱟᱸᱡᱚᱢᱮᱫᱟ ᱠᱚ, ᱱᱤᱥᱪᱤᱛ ᱛᱚᱨ ᱛᱮ ᱡᱚᱛᱚ ᱦᱚᱲ ᱱᱚᱣᱟ ᱫᱚ ᱢᱚᱱᱮ ᱠᱮᱴᱮᱡ ᱠᱟᱛᱮ ᱱᱚᱣᱟ ᱨᱮᱭᱟᱜ ᱵᱤᱨᱳᱫᱷ ᱦᱩᱭᱩᱜᱼᱟ᱾ ᱴᱷᱤᱠ ᱜᱮᱭᱟ, ᱩᱱᱠᱩ ᱠᱚ ᱢᱟᱱ ᱞᱤᱭᱟ ᱠᱚ ᱟᱹᱫᱤᱵᱟᱹᱥᱤ ᱠᱚ ᱵᱮᱱᱟᱜ ᱠᱚ ᱢᱮᱱᱫᱟ, ᱮᱥᱴᱤ ᱨᱮᱠᱚ ᱦᱤᱡᱩᱜ ᱠᱚ ᱢᱮᱱᱫᱟ, ᱚᱱᱩᱥᱩᱪᱤᱛ ᱡᱚᱱᱡᱟᱛᱤ ᱨᱮ ᱦᱤᱡᱩᱜ ᱠᱚ ᱢᱮᱱᱮᱫ ᱠᱟᱱ ᱠᱷᱟᱡ, ᱵᱷᱟᱭ ᱟᱢ ᱠᱳᱨᱴ ᱛᱮ ᱪᱟᱞᱟᱜ ᱢᱮ, ᱢᱮᱱᱠᱷᱟᱱ ᱡᱚᱵᱚᱨᱡᱚᱥᱛᱤ ᱟᱱᱫᱳᱞᱚᱱ ᱠᱟᱛᱮ, ᱨᱮᱞ ᱨᱚᱠᱟᱣ ᱠᱟᱛᱮ, ᱜᱟᱹᱰᱤ ᱨᱚᱠᱟᱣ ᱠᱟᱛᱮ, ᱩᱱᱟᱹᱜ ᱩᱱᱟᱹᱜ ᱨᱮᱞᱣᱮ ᱨᱮᱭᱟᱜ 5.5 ᱠᱟᱨᱳᱲ ᱨᱮᱭᱟᱜ ᱜᱷᱟᱴᱟ ᱦᱩᱭᱱᱟ, ᱩᱱᱟᱹᱜ ᱦᱚᱲ ᱩᱱᱟᱹᱜ ᱯᱟᱨᱮᱥᱟᱱ ᱨᱮᱠᱚ ᱛᱟᱦᱮᱸ ᱠᱟᱱᱟ᱾ ᱟᱫᱚ ᱱᱚᱣᱟ ᱠᱚ ᱡᱤᱱᱤᱥ ᱫᱚ ᱪᱮᱫᱟᱜ? ᱟᱢ ᱴᱷᱤᱠ ᱜᱮᱭᱟ, ᱢᱟᱝ ᱮᱫ ᱠᱟᱱᱟ, ᱢᱟᱝ ᱢᱮ᱾ ᱟᱨ ᱱᱚᱣᱟ ᱠᱷᱚᱱ ᱞᱟᱦᱟ ᱨᱮ ᱟᱯᱮ ᱯᱮ ᱫᱤᱥᱟᱹᱭᱟ, ᱯᱷᱮᱵᱽᱨᱩᱣᱟᱨᱤ ᱢᱟᱹᱦᱱᱟᱹ ᱛᱟᱦᱮᱸ ᱠᱟᱱᱟ, ᱩᱱ ᱡᱚᱠᱷᱚᱱ ᱢᱟᱱᱱᱤᱭᱟ ᱢᱩᱠᱷᱭᱚᱢᱚᱱᱛᱨᱤ ᱛᱟᱦᱮᱸ ᱠᱟᱱᱟ ᱨᱚᱜᱷᱩᱵᱚᱨ ᱫᱟᱥ ᱡᱤ᱾ ᱩᱱ ᱡᱚᱠᱷᱚᱱ ᱟᱵᱚᱨᱮᱱ ᱢᱟᱱᱱᱤᱭᱟ ᱢᱩᱠᱷᱭᱚᱢᱚᱱᱛᱨᱤ ᱱᱤᱛᱚᱜ ᱚᱠᱚᱭ ᱢᱮᱱᱟᱭ, ᱦᱮᱢᱚᱱᱛ ᱥᱚᱨᱮᱱ, ᱱᱩᱭ ᱟᱭᱢᱟ ᱵᱤᱫᱷᱟᱭᱚᱠ ᱤᱫᱤ ᱠᱟᱛᱮ ᱚᱞ ᱠᱟᱛᱮ ᱠᱚ ᱮᱢ ᱞᱮᱫᱟ ᱡᱮ ᱠᱩᱲᱢᱤ ᱠᱚ ᱟᱹᱫᱤᱵᱟᱹᱥᱤ ᱢᱮ ᱥᱟᱢᱤᱞ ᱠᱤᱭᱟ ᱡᱟᱭ᱾ ᱟᱫᱚ ᱱᱩᱭ ᱴᱷᱮᱱ ᱪᱮᱫ ᱮᱢ ᱯᱟᱹᱛᱭᱟᱹᱜᱼᱟ? ᱟᱨ ᱱᱩᱭ ᱜᱮ ᱛᱚ ᱫᱚᱥᱠᱚᱛ ᱞᱟᱦᱟᱣ ᱠᱟᱫᱟ᱾ ᱮᱱᱨᱮᱦᱚᱸ ᱟᱵᱚ ᱵᱟᱰᱟᱭ ᱠᱟᱛᱮ ᱵᱚᱱ ᱛᱷᱤᱨ ᱠᱟᱱᱟ᱾ ᱟᱫᱚ ᱢᱤᱫ ᱢᱟ ᱛᱮᱦᱮᱧ ᱟᱵᱚ ᱵᱚᱱ ᱛᱷᱤᱨ ᱠᱚᱜᱼᱟ, ᱚᱱᱟ ᱨᱮᱭᱟᱜ ᱢᱚᱛᱞᱚᱵ ᱫᱚ ᱮᱠᱫᱚᱢ ᱥᱤᱫᱷᱮ ᱥᱤᱫᱷᱮ ᱱᱚᱣᱟ ᱠᱚ ᱫᱤᱥᱚᱢ ᱦᱚᱲ ᱠᱚ ᱢᱮᱱᱟ ᱡᱮ ᱱᱚᱰᱮ ᱫᱚ ᱠᱚ ᱜᱚᱲᱚ ᱟᱠᱚ ᱠᱟᱱᱟ, ᱥᱮ ᱠᱮᱱᱫᱨᱚ ᱨᱮᱱ ᱦᱚᱲ ᱠᱚ ᱢᱮᱱᱟ ᱟᱹᱫᱤᱵᱟᱹᱥᱤ ᱠᱚ ᱫᱚᱠᱚ ᱛᱷᱤᱨ ᱟᱠᱟᱱᱟ, ᱢᱮᱱᱛᱮ ᱵᱷᱤᱛᱨᱤᱭᱟ ᱥᱟᱯᱳᱨᱴ ᱢᱮᱱᱟᱜᱼᱟ᱾ ᱟᱫᱚ ᱱᱚᱣᱟ ᱠᱚ ᱢᱮᱱᱫᱟ ᱱᱤᱭᱟᱹ ᱰᱤᱮᱱᱮ ᱴᱮᱥᱴ ᱦᱩᱭᱩᱜ ᱠᱟᱱᱟ᱾ ᱪᱮᱫ ᱨᱮᱭᱟᱜ ᱰᱤᱮᱱᱮ ᱴᱮᱥᱴ ᱦᱩᱭᱩᱜᱼᱟ? ᱱᱚᱣᱟ ᱠᱷᱚᱱ ᱞᱟᱦᱟᱨᱮ ᱞᱟᱹᱴᱩ ᱞᱟᱹᱴᱩ ᱱᱮᱛᱟ ᱠᱚ ᱛᱟᱦᱮᱸ ᱠᱟᱱ ᱜᱮᱭᱟ, ᱠᱩᱲᱢᱤ ᱠᱚ ᱛᱟᱦᱮᱸ ᱠᱟᱱ ᱜᱮᱭᱟ, ᱢᱮᱱᱠᱷᱟᱱ ᱩᱱᱠᱩ ᱪᱤᱠᱟᱹᱛᱮ ᱵᱟᱠᱚ ᱨᱚᱲ ᱮᱫᱟ? ᱟᱹᱫᱤᱵᱟᱹᱥᱤᱭᱟᱜ ᱯᱟᱦᱪᱟᱱ ᱪᱟᱵᱟᱜ ᱛᱟᱵᱚᱱᱟ ᱟᱵᱚ᱾ ᱵᱤᱨ ᱵᱩᱨᱩ ᱨᱮᱱ ᱛᱟᱦᱮᱱ ᱦᱚᱲ ᱵᱤᱨ ᱵᱩᱨᱩ ᱦᱚᱸᱠᱚ ᱪᱟᱵᱟᱭᱮᱫ ᱠᱟᱱ ᱛᱟᱵᱚᱱᱟ᱾ ᱟᱫᱚ ᱱᱚᱣᱟ ᱫᱚ ᱤᱧ ᱫᱚ ᱚᱠᱟ ᱦᱟᱞᱚᱛ ᱛᱮᱦᱚᱸ ᱵᱟᱹᱧ ᱥᱣᱤᱠᱟᱨᱟ, ᱵᱟᱹᱧ ᱛᱷᱤᱨᱚᱜᱼᱟ᱾ ᱱᱚᱣᱟ ᱞᱟᱹᱜᱤᱫ ᱛᱮ ᱠᱚᱞᱮᱡᱽ ᱨᱮᱱ ᱠᱩᱲᱤ ᱠᱚᱲᱟ ᱴᱷᱮᱱ ᱦᱚᱸᱧ ᱜᱟᱞᱢᱟᱨᱟᱣ ᱵᱟᱲᱟ ᱟᱠᱟᱫᱟ᱾ ᱟᱨ ᱱᱚᱣᱟ ᱨᱮ ᱟᱹᱰᱤ ᱢᱟᱨᱟᱝ ᱩᱞᱜᱩᱞᱟᱱ ᱮᱦᱚᱵᱟ, ᱱᱚᱣᱟ ᱨᱮᱭᱟᱜ ᱵᱤᱨᱳᱫᱷ ᱯᱨᱚᱫᱚᱨᱥᱚᱱ ᱦᱩᱭᱩᱜ ᱡᱟᱹᱨᱩᱲ ᱜᱮᱭᱟ, ᱡᱟᱦᱟᱸ ᱞᱮᱠᱟ ᱜᱮ ᱦᱩᱭᱩᱜ ᱛᱟᱭᱚᱢ ᱫᱟᱨᱟᱢ ᱫᱚ, ᱢᱮᱱᱠᱷᱟᱱ ᱵᱤᱨᱳᱫᱷ ᱫᱚ ᱡᱟᱹᱨᱩᱲ ᱜᱮ ᱛᱟᱵᱚᱱᱟ᱾ ᱟᱨ ᱟᱵᱚ ᱵᱟᱵᱚᱱ ᱵᱤᱨᱳᱫᱷ ᱠᱷᱟᱡ ᱚᱠᱚᱭ ᱵᱤᱨᱳᱫᱷᱟ? ᱟᱫᱚ ᱢᱟᱨᱟᱝᱵᱟ, ᱡᱩᱫᱤ ᱩᱱᱠᱩ ᱮᱥᱴᱤ ᱨᱮᱠᱚ ᱦᱮᱡ ᱞᱮᱱᱠᱷᱟᱡ ᱟᱵᱚᱣᱟᱜ ᱪᱮᱫ ᱟᱹᱰᱤ ᱢᱟᱨᱟᱝ ᱜᱷᱟᱴᱟ ᱦᱩᱭ ᱫᱟᱲᱮᱭᱟᱜᱼᱟ? ᱜᱷᱟᱴᱟ ᱦᱩᱭᱩᱜᱼᱟ, ᱴᱳᱴᱟᱞ ᱜᱷᱟᱴᱟ ᱦᱩᱭᱩᱜᱼᱟ᱾ ᱟᱨ ᱟᱵᱚᱣᱟᱜ ᱯᱟᱦᱪᱟᱱ ᱪᱟᱵᱟᱜᱼᱟ ᱢᱤᱫ ᱫᱤᱱ ᱦᱚᱸ᱾ ᱟᱨᱮ ᱵᱷᱟᱭ, ᱚᱠᱟ ᱞᱮᱠᱟᱛᱮ ᱦᱤᱡᱩᱜᱼᱟ? ᱥᱟᱣᱟᱞ ᱫᱚ ᱱᱚᱣᱟ ᱠᱟᱱᱟ, ᱪᱮᱫ ᱞᱮᱠᱟᱛᱮ ᱦᱤᱡᱩᱜᱼᱟ? ᱟᱨ ᱪᱮᱫᱟᱜ ᱠᱚ ᱛᱷᱤᱨ ᱠᱟᱱᱟ ᱛᱮᱦᱮᱧ ᱟᱵᱚᱨᱮᱱ MLA ᱠᱚ? ᱵᱟᱝ ᱫᱚ MP ᱨᱚᱲᱮᱫ ᱠᱟᱱ, MP ᱠᱚ ᱨᱚᱲᱮᱫ ᱠᱟᱱ, ᱟᱨ ᱵᱟᱝ ᱫᱚ ᱵᱤᱫᱷᱟᱭᱚᱠ ᱠᱚ ᱨᱚᱲᱮᱫ ᱠᱟᱱ, ᱟᱨ ᱵᱟᱝ ᱫᱚ ᱢᱩᱠᱷᱭᱚᱢᱚᱱᱛᱨᱤ ᱵᱚᱱᱮᱫ ᱠᱟᱱ᱾ ᱟᱨ ᱱᱤᱛᱚᱜ ᱢᱩᱠᱷᱭᱚᱢᱚᱱᱛᱨᱤ ᱫᱚ ᱚᱠᱟ ᱴᱷᱮᱱ ᱯᱟᱹᱛᱭᱟᱹᱜᱼᱟ ᱱᱩᱭ ᱴᱷᱮᱡ ᱫᱚ? ᱱᱩᱭ ᱢᱟ 2018 ᱨᱮᱢᱟ ᱨᱚᱜᱷᱩᱵᱚᱨ ᱥᱚᱨᱠᱟᱨ ᱚᱠᱛᱮ ᱨᱮ ᱱᱩᱭ ᱢᱟ ᱚᱞ ᱠᱟᱛᱮ ᱮᱢ ᱞᱮᱫ ᱥᱟᱯᱳᱨᱴ ᱨᱮ ᱠᱤ ᱠᱩᱲᱢᱤ ᱫᱚ आदिवासी का दर्जा उनको मिलना चाहिए, ST का दर्जा मिलना चाहिए। ᱚᱠᱟ ᱴᱷᱮᱡ ᱯᱟᱹᱛᱭᱟᱹᱜᱼᱟ ᱱᱩᱭ ᱴᱷᱮᱡ ᱫᱚ? ᱟᱫᱚ ᱚᱱᱟ ᱤᱭᱟᱹᱛᱮ ᱯᱩᱨᱟᱹ ᱵᱤᱥᱣᱟᱥ ᱢᱮᱱᱟᱜᱼᱟ ᱡᱮ ᱱᱚᱣᱟ ᱞᱟᱹᱲᱦᱟᱹᱭ ᱫᱚ ᱟᱹᱰᱤ ᱪᱮᱛᱟᱱ ᱦᱟᱹᱵᱤᱡ ᱟᱨ ᱯᱩᱨᱟᱹ ᱥᱟᱱᱛᱟᱞ ᱯᱟᱨᱜᱟᱱᱟ ᱨᱮ ᱛᱤᱱᱟᱹᱜ ᱡᱤᱞᱟ ᱢᱮᱱᱟᱜ ᱛᱟᱵᱚᱱᱟ, ᱥᱟᱦᱮᱵᱽᱜᱚᱸᱡᱽ ᱡᱤᱞᱟ, ᱯᱟᱠᱩᱲ ᱡᱤᱞᱟ, ᱫᱩᱢᱠᱟ ᱡᱤᱞᱟ, ᱜᱳᱰᱰᱟ ᱡᱤᱞᱟ, ᱡᱟᱢᱛᱟᱲᱟ ᱡᱤᱞᱟ ᱟᱨ ᱮᱢᱟᱱ ᱛᱮᱭᱟᱜ ᱡᱚᱛᱚ ᱡᱤᱞᱟ ᱨᱮ ᱱᱚᱣᱟ ᱚᱵᱷᱤᱭᱟᱱᱤᱧ ᱪᱟᱞᱟᱣᱟ, ᱵᱤᱨᱳᱫᱷ ᱚᱵᱷᱤᱭᱟᱱ᱾ ᱟᱨ ᱡᱚᱵᱚᱨᱡᱚᱥᱛ ᱫᱤᱥᱚᱢ ᱦᱚᱲ ᱜᱚᱲᱚ ᱞᱮᱠ ᱠᱟᱱ ᱛᱟᱵᱚᱱᱟ, ᱡᱩᱫᱤ ᱵᱚᱱ ᱵᱩᱡᱷᱟᱹᱣᱮᱫ ᱠᱟᱱ ᱠᱷᱟᱡ ᱠᱤ ᱦᱟᱢ ᱟᱹᱫᱤᱵᱟᱹᱥᱤ᱾ ᱱᱩᱠᱩ ᱢᱟᱱ ᱞᱤᱭᱟ ᱡᱟᱭ ᱱᱤᱛᱚᱜ ᱟᱹᱫᱤᱵᱟᱹᱥᱤ ᱡᱚᱱᱚᱢ ᱡᱟᱛ ᱠᱷᱚᱱ ᱠᱚ ᱯᱟᱭᱫᱟᱜ ᱠᱟᱱᱟ, ᱡᱚᱱᱚᱢ ᱠᱟᱛᱮ ᱜᱮᱠᱚ ᱯᱟᱭᱫᱟᱜ ᱠᱟᱱᱟ᱾ ᱵᱤᱞᱠᱩᱞ᱾ ᱟᱫᱚ ᱱᱤᱛᱚᱜ ᱡᱩᱫᱤ ᱱᱩᱠᱩ MP, MLA ᱱᱩᱠᱩ ᱠᱚ ᱡᱩᱫᱤ ᱠᱚ ᱢᱮᱱ ᱞᱮᱠᱷᱟᱡ ᱱᱩᱠᱩ ST ᱠᱚ ᱵᱮᱱᱟᱣ ᱫᱟᱲᱮᱭᱟᱠᱚᱣᱟ ᱥᱮ ᱪᱮᱫ ᱞᱮᱠᱟ? ᱪᱤᱠᱟᱹ ᱛᱮᱠᱚ ᱵᱮᱱᱟᱣ ᱫᱟᱲᱮᱭᱟᱠᱚᱣᱟ? ᱪᱤᱠᱟᱹ ᱛᱮᱠᱚ ᱵᱮᱱᱟᱜᱼᱟ? ᱟᱨᱮ, ᱟᱵᱚ ᱟᱹᱫᱤᱵᱟᱹᱥᱤ ᱠᱚ, ᱟᱵᱚᱨᱮᱱ ᱜᱚᱜᱚ ᱵᱟᱵᱟ ᱦᱟᱲᱟᱢᱵᱟ ᱛᱟᱠᱚ ᱠᱚ ᱛᱟᱦᱮᱸ ᱠᱟᱱᱟ, ᱟᱵᱚ ᱦᱚᱸᱵᱚᱱ ᱟᱹᱫᱤᱵᱟᱹᱥᱤ ᱠᱟᱱᱟ᱾ ᱱᱚᱣᱟ ᱫᱚ ᱟᱵᱚ ᱵᱚᱱ ᱡᱟᱱᱟᱢ ᱛᱚᱨᱟᱣ ᱠᱟᱜᱼᱟ ᱟᱹᱫᱤᱵᱟᱹᱥᱤ ᱫᱚ᱾ ᱟᱫᱚ ᱛᱮᱦᱮᱧ ᱱᱚᱣᱟ ᱡᱤᱱᱤᱥ ᱨᱮ ᱡᱟᱦᱟᱸᱭ ᱢᱮᱱᱟ ᱤᱧ ᱟᱹᱫᱤᱵᱟᱹᱥᱤᱧ ᱵᱮᱱᱟᱜᱼᱟ, ᱛᱚᱵᱮ ᱜᱟᱯᱟ ᱢᱟ ᱮᱴᱟᱜ ᱡᱟᱹᱛ ᱦᱚᱸᱠᱚ ᱢᱮᱱᱟ ᱤᱧ ᱦᱚᱸ ᱟᱹᱫᱤᱵᱟᱹᱥᱤᱧ ᱵᱮᱱᱟᱜᱼᱟ, ᱛᱚ ᱚᱱᱟ ᱦᱚᱸᱵᱚᱱ ᱥᱣᱤᱠᱟᱨ ᱠᱟᱜᱼᱟ᱾ ᱟᱫᱚ ᱱᱚᱣᱟ ᱫᱚ ᱵᱟᱝ ᱦᱩᱭ ᱫᱟᱲᱮᱭᱟᱜᱼᱟ᱾ ᱟᱫᱚ ᱰᱮᱜ ᱰᱮᱜ ᱞᱟᱹᱲᱦᱟᱹᱭ ᱫᱚ ᱵᱟᱝ ᱠᱟᱱᱟ᱾ ᱴᱷᱤᱠ ᱜᱮᱭᱟ, ᱠᱳᱨᱴ ᱛᱮᱠᱚ ᱪᱟᱞᱟᱣ ᱠᱟᱱ ᱜᱮᱭᱟ, ᱟᱨ ᱱᱤᱛ ᱢᱟ ᱩᱞᱴᱟ ᱯᱩᱞᱴᱟ ᱜᱟᱹᱞᱤ ᱜᱟᱞᱚᱪ, ᱟᱱᱯᱟᱨᱞᱤᱭᱟᱢᱮᱱᱴᱟᱨᱤ ᱠᱚ, ᱚᱱᱠᱟ ᱦᱚᱸ ᱩᱱᱟᱹᱜ ᱦᱟᱹᱵᱤᱡ ᱵᱚᱱ ᱵᱟᱲᱦᱟᱣ ᱟᱠᱟᱱ ᱛᱟᱠᱚᱣᱟ᱾ ᱚᱱᱟ ᱤᱭᱟᱹᱛᱮ ᱟᱵᱮᱱᱟᱜ ᱪᱮᱱᱮᱞ ᱢᱟᱫᱽᱫᱷᱚᱢ ᱛᱮ ᱯᱩᱨᱟᱹ ᱡᱷᱟᱲᱠᱷᱚᱸᱰ ᱨᱮᱱ ᱦᱚᱲ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱱᱚᱰᱮ ᱟᱹᱫᱤᱵᱟᱹᱥᱤ ᱟᱵᱚ ᱥᱟᱱᱛᱟᱲ ᱢᱮᱱᱟᱜ ᱠᱚᱣᱟ, ᱢᱩᱱᱰᱟ ᱢᱮᱱᱟᱜ ᱠᱚᱣᱟ, ᱳᱨᱟᱸᱣ ᱢᱮᱱᱟᱜ ᱠᱚᱣᱟ, ᱠᱷᱟᱲᱭᱟ ᱢᱮᱱᱟᱜ ᱠᱚᱣᱟ, ᱡᱚᱛᱚ ᱢᱤᱞᱟᱹᱣ ᱠᱟᱛᱮ ᱞᱟᱹᱲᱦᱟᱹᱭ᱾ ᱱᱤᱛᱚᱜ ᱫᱚ ᱯᱩᱨᱟ ᱠᱟ ᱯᱩᱨᱟ ᱨᱟᱸᱪᱤ ᱮᱞᱟᱠᱟ ᱨᱮ ᱟᱹᱫᱤᱵᱟᱹᱥᱤ ᱠᱚ ᱵᱤᱨᱳᱫᱷᱮᱫ ᱠᱟᱱᱟ᱾ ᱟᱨ ᱱᱚᱰᱮ ᱠᱚ ᱟᱵᱚ ᱫᱚᱵᱚᱱ ᱛᱷᱤᱨ ᱟᱠᱟᱱᱟ᱾ ᱟᱫᱚ ᱱᱚᱣᱟ ᱥᱟᱱᱛᱟᱞ ᱯᱟᱨᱜᱟᱱᱟ ᱨᱮ ᱢᱟᱨᱟᱢᱵᱟ ᱱᱤᱛᱚᱜ ᱥᱤᱨᱯ ᱚᱨ ᱥᱤᱨᱯ ᱱᱚᱣᱟ ᱢᱩᱫᱽᱫᱟ ᱟᱢᱜᱮᱢ ᱮᱦᱚᱵ ᱟᱠᱟᱫᱟ᱾ ᱟᱫᱚ ᱪᱮᱫ ᱟᱢ ᱢᱮᱱᱫᱟ, ᱟᱢ ᱢᱚᱛᱚ ᱨᱚᱲ ᱛᱮ ᱵᱚᱞᱮ ᱯᱩᱨᱟᱹ ᱥᱟᱱᱛᱟᱞ ᱯᱟᱨᱜᱟᱱᱟ ᱵᱚᱞᱮ ᱵᱚᱫᱚᱞ ᱫᱟᱲᱮᱭᱟᱜᱼᱟ? ᱵᱚᱫᱚᱞᱚᱜ ᱵᱟᱝ ᱵᱚᱫᱚᱞᱚᱜ, ᱢᱮᱱᱠᱷᱟᱱ ᱤᱧ ᱨᱚᱲᱟ᱾ ᱦᱚᱲ ᱵᱩᱡᱷᱟᱹᱣ ᱪᱟᱦᱮ ᱵᱟᱠᱚ ᱵᱩᱡᱷᱟᱹᱣ, ᱢᱮᱱᱠᱷᱟᱱ ᱤᱧ ᱨᱚᱲᱟ᱾ ᱟᱨ ᱡᱩᱫᱤ ᱠᱚ ᱵᱩᱡᱷᱟᱹᱣᱮᱫ ᱠᱟᱱ ᱠᱷᱟᱱ, ᱛᱚᱵᱮ ᱫᱚ ᱜᱚᱲᱚ ᱡᱟᱹᱨᱩᱲᱟ᱾ ᱛᱮᱦᱮᱧ ᱩᱱᱠᱩ ᱛᱩᱞᱩᱡ ᱵᱟᱯᱞᱟ ᱵᱤᱦᱟᱹ, ᱢᱟᱥᱮ ᱪᱟ ᱢᱤᱫᱴᱮᱡ ᱦᱚᱸ ᱞᱟᱹᱭ ᱯᱮ, ᱢᱤᱫᱴᱮᱡ ᱦᱚᱸ ᱟᱹᱫᱤᱵᱟᱹᱥᱤ ᱦᱚᱲ ᱥᱟᱱᱛᱟᱞ ᱩᱱᱠᱩ ᱥᱟᱶ ᱛᱮᱠᱚ ᱵᱟᱯᱞᱟ ᱟᱠᱟᱱ ᱥᱮ ᱪᱮᱫ? ᱦᱮᱸ? ᱡᱩᱫᱤ ᱠᱚ ᱟᱹᱫᱤᱵᱟᱹᱥᱤ ᱠᱚ ᱩᱱᱠᱩ ᱠᱚ ᱠᱟᱦᱞᱟᱜ ᱠᱟᱱᱟ, ᱛᱚ ᱢᱟᱥᱮ ᱩᱱᱠᱩ ᱦᱚᱸ ᱠᱩᱞᱤ ᱠᱚ ᱦᱩᱭᱩᱜᱼᱟ, ᱚᱠᱚᱭᱴᱟᱜ ᱦᱚᱲ ᱴᱷᱮᱡ, ᱚᱠᱚᱭᱟᱜ ᱥᱟᱱᱛᱟᱲ ᱴᱷᱮᱡ, ᱚᱠᱚᱭᱟᱜ ᱵᱟᱯᱞᱟ ᱟᱠᱟᱱᱟ ᱢᱮᱱᱛᱮ? ᱦᱩᱭ ᱜᱮ ᱵᱟᱝ ᱦᱩᱭ ᱫᱟᱲᱮᱭᱟᱜᱼᱟ ᱱᱚᱣᱟ ᱡᱤᱱᱤᱥ᱾ ᱵᱟᱝ ᱫᱚ ᱟᱵᱚᱣᱟᱜ ᱠᱟᱞᱪᱟᱨ, ᱩᱱᱠᱩᱣᱟᱜ ᱠᱟᱞᱪᱟᱨ ᱟᱞᱟᱜᱽ ᱜᱮᱭᱟ, ᱡᱚᱛᱚᱣᱟᱜ ᱡᱩᱫᱟᱹ ᱡᱩᱫᱟᱹ ᱜᱮᱭᱟ᱾ ᱯᱷᱤᱨ ᱦᱟᱢ ᱩᱱᱠᱩ ᱢᱮᱱᱫᱟ, ᱦᱟᱢ ᱟᱹᱫᱤᱵᱟᱹᱥᱤ ST ᱠᱟ ᱫᱟᱨᱡᱟ ᱞᱮᱸᱜᱮ᱾ ᱵᱟᱝ ᱦᱩᱭ ᱫᱟᱲᱮᱭᱟᱜᱼᱟ, ᱵᱟᱝ ᱦᱩᱭ ᱫᱟᱲᱮᱭᱟᱜᱼᱟ᱾ ᱠᱳᱨᱴ ᱨᱮ ᱪᱮᱫ ᱦᱩᱭᱩᱜᱼᱟ ᱵᱟᱝ ᱦᱩᱭᱩᱜᱼᱟ, ᱟᱞᱟᱜᱽ ᱠᱟᱛᱷᱟ ᱠᱟᱱᱟ, ᱢᱮᱱᱠᱷᱟᱱ ᱤᱧᱟᱹᱜ ᱢᱮᱱ ᱨᱮ ᱵᱟᱝ ᱦᱩᱭ ᱫᱟᱲᱮᱭᱟᱜᱼᱟ᱾ ᱢᱟᱨᱟᱝᱵᱟ, ᱢᱤᱫ ᱵᱟᱨ ᱦᱚᱲ ᱠᱚ ᱢᱮᱱᱫᱟ 1913 ᱨᱮ ST ᱠᱚ ᱛᱟᱦᱮᱸ ᱠᱟᱱᱟ, ᱤᱱᱟᱹ ᱠᱟᱛᱮ 1950 ᱨᱮᱠᱚ ᱚᱪᱚᱜ ᱞᱮᱫ ᱠᱚᱣᱟ᱾ ᱟᱫᱚ ᱱᱚᱣᱟ ᱪᱮᱫ ᱠᱟᱱᱟ? ᱟᱨᱮ, ᱚᱪᱚᱜ ᱠᱮᱫ ᱠᱚᱣᱟ ᱠᱚ, ᱩᱱ ᱡᱚᱠᱷᱚᱡ ᱠᱷᱚᱱ ᱫᱚ ᱟᱱᱫᱳᱞᱚᱱ ᱡᱟᱹᱨᱤ ᱜᱮ ᱛᱟᱦᱮᱸ ᱞᱮᱱ ᱠᱟᱱᱟ᱾ ᱡᱟᱦᱟᱸ ᱨᱮᱠᱚᱨᱰ ᱨᱮ ᱛᱷᱚ ᱵᱟᱹᱱᱩᱜᱼᱟ᱾ ᱪᱮᱫ ᱢᱮᱱᱟᱜᱼᱟ? ᱡᱟᱢ ᱛᱟᱦᱮᱸ ᱠᱟᱱᱟ, ᱛᱟᱦᱮᱸ ᱠᱟᱱ ᱠᱷᱟᱱ ᱫᱚ ᱴᱷᱤᱠ ᱜᱮᱭᱟᱢ ᱛᱟᱦᱮᱸ ᱠᱟᱱᱟ, ᱛᱟᱦᱮᱸ ᱦᱮᱡ ᱠᱚᱜᱼᱟ᱾ ᱢᱮᱱᱠᱷᱟᱱ ᱛᱮᱦᱮᱧ ᱟᱢᱮᱢ ᱢᱮᱱᱫᱟ ᱵᱟᱝ᱾ ᱟᱨ ᱱᱚᱣᱟ ᱠᱷᱚᱱ ᱞᱟᱦᱟᱨᱮ ᱟᱭᱢᱟ ᱠᱩᱲᱢᱤ ᱱᱮᱛᱟ ᱠᱚ ᱟᱭᱢᱟ ᱰᱷᱮᱨ ᱠᱚ ᱞᱟᱹᱴᱩ ᱞᱟᱹᱴᱩ ᱠᱚ ᱪᱟᱞᱟᱣ ᱮᱱᱟ᱾ ᱢᱮᱱᱠᱷᱟᱱ ᱩᱱ ᱡᱚᱠᱷᱟᱡ ᱫᱚ ᱚᱠᱚᱭ ᱠᱟᱛᱷᱟ ᱜᱮ ᱵᱟᱠᱚ ᱨᱟᱠᱟᱵ ᱞᱮᱫᱟ᱾ ᱟᱨ ᱛᱮᱦᱮᱧ ᱫᱚᱠᱚ ᱢᱮᱱᱫᱟ, ᱦᱟᱢ ᱟᱹᱫᱤᱵᱟᱹᱥᱤ, ᱟᱞᱮ ᱟᱹᱫᱤᱵᱟᱹᱥᱤ ᱠᱟᱱᱟᱞᱮ, ᱟᱹᱫᱤᱵᱟᱹᱥᱤ ᱨᱮᱭᱟᱜ ᱫᱟᱨᱡᱟ, ᱚᱱᱩᱥᱩᱪᱤᱛ ᱡᱟᱹᱛᱤ ᱠᱟ ᱫᱟᱨᱡᱟ ᱦᱟᱢᱠᱚ ᱢᱤᱞᱱᱟ ᱪᱟᱦᱤᱭᱮ, ST ᱠᱟ ᱫᱟᱨᱡᱟ ᱢᱤᱞᱱᱟ ᱪᱟᱦᱤᱭᱮ᱾ ᱟᱫᱚ ᱟᱵᱚ ᱫᱚ ᱚᱱᱟ ᱤᱭᱟᱹᱛᱮ ᱤᱧ ᱫᱚ ᱵᱟᱨ ᱵᱟᱨ ᱱᱚᱣᱟ ᱯᱷᱤᱠᱤᱨ ᱢᱮᱱᱟᱜ ᱛᱤᱧᱟ, ᱠᱚ ᱵᱟᱲᱟᱭ ᱵᱚᱱ ᱟᱹᱫᱤᱵᱟᱹᱥᱤ ᱠᱚ ᱪᱟᱵᱟᱭ ᱨᱮᱭᱟᱜ ᱟᱹᱰᱤ ᱢᱟᱨᱟᱝ ᱥᱚᱰᱭᱚᱱᱛᱨᱚ ᱠᱟᱱᱟ ᱱᱚᱣᱟ ᱫᱚ᱾ ᱟᱨ ᱱᱚᱝᱠᱟ ᱛᱮᱫᱚ ᱟᱵᱚ ᱫᱚ ᱵᱟᱵᱚᱱ ᱛᱟᱦᱮᱸ ᱫᱟᱲᱮᱭᱟᱜᱼᱟ᱾ ᱚᱱᱟ ᱤᱭᱟᱹᱛᱮ ᱟᱵᱮᱱᱟᱜ ᱪᱮᱱᱮᱞ ᱢᱟᱫᱽᱫᱷᱚᱢ ᱛᱮ ᱱᱤᱭᱟᱹ ᱜᱮ ᱤᱧ ᱢᱮᱱᱟ, ᱠᱚᱢ ᱥᱮ ᱠᱚᱢ ᱟᱨ ᱛᱤᱱᱟᱹᱜ ᱟᱵᱚᱨᱮᱱ ᱯᱟᱲᱦᱟᱜ ᱦᱚᱲ ᱢᱮᱱᱟᱜ ᱠᱚᱣᱟ, ᱪᱟᱦᱮ ᱠᱩᱲᱤ ᱜᱤᱫᱽᱨᱟᱹ ᱠᱟᱱ ᱠᱚ, ᱪᱟᱦᱮ ᱠᱚᱲᱟ ᱜᱤᱫᱽᱨᱟᱹ ᱠᱟᱱ ᱠᱚ, ᱱᱚᱣᱟ ᱨᱮᱭᱟᱜ ᱡᱚᱵᱚᱨᱡᱚᱥᱛ ᱵᱤᱨᱳᱫᱷ ᱦᱩᱭᱩᱜ ᱡᱟᱹᱨᱩᱲᱟ᱾ ᱟᱨ ᱱᱚᱣᱟ ᱵᱤᱨᱳᱫᱷ ᱫᱚ ᱡᱚᱵ ᱠᱮᱱᱫᱨᱚ ᱥᱚᱨᱠᱟᱨ ᱦᱟᱹᱵᱤᱡ ᱪᱟᱞᱟᱜ, ᱵᱟᱝ ᱚᱸᱰᱮᱱ ᱠᱚ ᱟᱹᱫᱤᱵᱟᱹᱥᱤ ᱠᱚ ᱵᱤᱨᱳᱫᱷ ᱟᱠᱟᱫᱟ ᱱᱚᱣᱟ ᱡᱚᱵᱚᱨᱡᱚᱥᱛ ᱵᱤᱨᱳᱫᱷ᱾ ᱟᱨ ᱟᱵᱚ ᱫᱚ ᱟᱹᱰᱤ ᱛᱷᱤᱨ ᱢᱟᱱᱣᱟ ᱠᱟᱱᱟ ᱵᱚᱱ, ᱵᱟᱨᱫᱟᱥ ᱵᱚᱱ ᱵᱟᱨᱫᱟᱥᱟ, ᱢᱮᱱᱠᱷᱟᱱ ᱛᱤᱱᱟᱹᱜ ᱫᱤᱱ ᱦᱟᱹᱵᱤᱡ ᱮᱢ ᱵᱟᱨᱫᱟᱥᱟ? ᱱᱩᱠᱩ ᱥᱟᱞ ᱵᱷᱚᱨ ᱯᱟᱦᱞᱮ ᱠᱚ ᱟᱱᱫᱳᱞᱚᱱ ᱞᱮᱫᱟ, ᱟᱨ ᱱᱤᱛᱚᱜ ᱡᱚᱵᱚᱨᱡᱚᱥᱛ ᱟᱱᱫᱳᱞᱚᱱ ᱠᱚ ᱫᱚᱦᱚ ᱟᱠᱟᱫ᱾ ᱟᱫᱚ ᱱᱚᱝᱠᱟ ᱫᱚ ᱵᱟᱝ ᱦᱩᱭᱩᱜᱼᱟ, ᱞᱟᱹᱲᱦᱟᱹᱭ ᱦᱩᱭᱩᱜ ᱜᱮᱭᱟ᱾ ᱮᱴᱟᱜ ᱦᱚᱲ ᱠᱚ ᱨᱚᱲᱟ ᱥᱮ ᱵᱟᱠᱚ ᱨᱚᱲᱟ, ᱟᱨ ᱞᱟᱡᱟᱣ ᱛᱮ ᱱᱩᱠᱩ ᱦᱚᱲ ᱠᱩᱞᱤ ᱠᱚ ᱦᱩᱭᱩᱜᱼᱟ ᱢᱤᱫ ᱫᱤᱱᱚᱜ᱾ ᱚᱠᱚᱭ ᱛᱮᱦᱮᱧ ᱱᱚᱰᱮᱱ ᱠᱚ ᱦᱚᱲᱟᱜ ᱠᱚ ᱡᱚᱱ ᱯᱨᱚᱛᱤᱱᱤᱫᱷᱤ ᱠᱟᱱᱟ, ᱛᱮᱦᱮᱧ ᱠᱚ MLA MP ᱠᱚ ᱵᱮᱱᱟᱣ ᱠᱟᱱᱟ, ᱱᱩᱠᱩ ᱠᱩᱞᱤ ᱠᱚ ᱦᱩᱭᱩᱜᱼᱟ ᱡᱮ ᱟᱠᱷᱤᱨ ᱟᱢ ᱪᱮᱫᱟᱜ ᱮᱢ ᱛᱷᱤᱨ ᱠᱟᱱᱟ, ᱪᱮᱫ ᱤᱭᱟᱹᱛᱮᱢ ᱛᱷᱤᱨ ᱠᱟᱱᱟ? ᱱᱤᱛᱚᱜ ᱱᱚᱰᱮᱱ ᱠᱚ ᱟᱹᱫᱤᱵᱟᱹᱥᱤᱭᱟᱜ ᱵᱷᱳᱴ ᱛᱮᱢ ᱡᱤᱛᱟᱹᱣ ᱠᱟᱱᱟ, ᱟᱨ ᱟᱹᱫᱤᱵᱟᱹᱥᱤᱭᱟᱜ ᱵᱷᱳᱴ ᱡᱤᱛᱟᱹᱣ ᱠᱟᱛᱮ ᱛᱮᱦᱮᱧ ᱱᱚᱣᱟ ᱟᱯᱟᱛᱠᱟᱞᱤᱱ ᱥᱛᱷᱤᱛᱤ ᱨᱮ ᱱᱚᱝᱠᱟᱱ ᱚᱠᱛᱮ ᱨᱮ ᱡᱩᱫᱤ ᱟᱢ ᱵᱟᱢ ᱨᱚᱲᱟ, ᱚᱠᱚᱭ ᱴᱷᱮᱱ ᱦᱚᱲ ᱠᱚ ᱯᱟᱹᱛᱭᱟᱹᱜᱼᱟ? ᱚᱠᱚᱭ ᱴᱷᱮᱱ ᱦᱚᱲ ᱠᱚ ᱟᱥᱨᱟᱜᱼᱟ? ᱚᱱᱟ ᱤᱭᱟᱹᱛᱮ ᱪᱮᱫ ᱠᱟᱱᱟ ᱵᱟᱝ ᱠᱟᱱᱟ, ᱯᱟᱨᱴᱤ ᱟᱞᱟᱜᱽ ᱡᱤᱱᱤᱥ ᱠᱟᱱᱟ, ᱢᱮᱱᱠᱷᱟᱱ ᱟᱹᱫᱤᱵᱟᱹᱥᱤᱭᱟᱜ ᱢᱤᱫᱴᱮᱱ ᱟᱞᱟᱜᱽ ᱡᱤᱱᱤᱥ ᱠᱟᱱᱟ᱾ ᱛᱮᱦᱮᱧ ᱱᱚᱣᱟ ᱡᱩᱫᱤ ᱵᱟᱝ ᱵᱟᱧᱪᱟᱜ ᱛᱟᱵᱚᱱ ᱠᱷᱟᱱ, ᱛᱚᱵᱮ ᱚᱠᱟ ᱨᱮᱵᱚᱱ ᱛᱟᱦᱮᱱᱟ ᱟᱵᱚ? Thank you. ᱟᱪᱪᱷᱟ, ᱢᱟᱨᱟᱝᱵᱟ, ᱟᱨᱦᱚᱸ ᱢᱤᱫᱴᱮᱱ ᱠᱟᱛᱷᱟ᱾ ᱟᱪᱪᱷᱟ, ᱱᱤᱛᱚᱜ ᱱᱮ ᱵᱚᱱ ᱧᱮᱞᱮᱫ ᱠᱚ ᱜᱮᱭᱟ, ᱵᱚᱞᱮ ᱱᱩᱠᱩ ᱛᱤᱱᱟᱹᱜ ᱜᱮᱨ ᱟᱹᱫᱤᱵᱟᱹᱥᱤ ᱢᱮᱱᱟᱜ ᱠᱚᱣᱟ, ᱱᱩᱠᱩ ᱟᱹᱰᱤ ᱰᱷᱮᱨ ᱠᱚ ᱠᱷᱚᱡᱽ ᱠᱟᱱᱟ᱾ ᱟᱠᱚ ᱠᱷᱚᱡ ᱵᱟᱹᱲᱛᱤ ᱡᱚ ᱚᱠᱟᱴᱟᱜ ᱠᱚᱭ ᱞᱮᱠ ᱠᱟᱱᱟ, ᱚᱱᱟ ᱠᱚ ᱵᱟᱫ ᱠᱟᱛᱮ ᱦᱚᱸ ᱟᱹᱰᱤ ᱰᱷᱮᱨ ᱟᱨᱦᱚᱸ ᱠᱚ ᱠᱚᱠᱚᱭ ᱠᱟᱱᱟ᱾ ᱢᱮᱱᱠᱷᱟᱱ ᱟᱵᱚ ᱟᱹᱫᱤᱵᱟᱹᱥᱤ ᱱᱤᱛ ᱦᱟᱹᱵᱤᱡ ᱡᱟᱦᱟᱸᱴᱟᱜ ᱵᱟᱵᱚᱱ ᱠᱚᱭ ᱞᱮᱜᱟᱣ ᱠᱟᱫᱟ, ᱮᱠᱮᱱ ᱟᱵᱚ ᱫᱚ ᱮᱠᱮᱱ ᱟᱵᱚᱣᱟᱜ ᱚᱠᱟ ᱚᱫᱷᱤᱠᱟᱨ, ᱚᱱᱟ ᱨᱮᱡᱚᱜ ᱠᱟᱱ, ᱚᱱᱟ ᱵᱚᱱ ᱵᱟᱧᱪᱟᱣ ᱞᱟᱹᱜᱤᱫ, ᱟᱨ ᱥᱟᱶᱛᱮ ᱟᱵᱚ ᱵᱚᱱ ᱱᱟᱦᱟᱪᱟᱨᱚᱜ ᱠᱟᱱ, ᱟᱹᱰᱤ ᱟᱸᱴ ᱠᱚ ᱠᱚᱪᱞᱚᱱᱮᱫ ᱵᱚᱱ, ᱱᱚᱣᱟ ᱵᱤᱨᱳᱫᱷ ᱨᱮ ᱠᱷᱟᱹᱞᱤ ᱵᱚᱱ ᱟᱵᱚ ᱵᱚᱱ ᱡᱟᱦᱟᱸᱴᱟᱜ ᱵᱚᱱ ᱞᱟᱹᱲᱦᱟᱹᱭ ᱞᱮᱜᱟᱣ ᱠᱟᱱᱟ᱾ ᱟᱫᱚ ᱟᱹᱠᱷᱤᱨ ᱱᱚᱝᱠᱟ ᱪᱮᱫᱟᱜ ᱦᱩᱭᱩᱜ ᱠᱟᱱᱟ ᱟᱵᱚ ᱛᱟᱞᱟᱨᱮ? ᱧᱮᱞ ᱯᱮ, ᱢᱤᱫ ᱢᱟ ᱡᱟᱦᱟᱱ ᱠᱚᱭ ᱨᱮᱭᱟᱜ ᱢᱟ ᱟᱵᱚᱣᱟᱜ ᱪᱟᱹᱞᱤ ᱪᱚᱞᱚᱱ ᱜᱮ ᱵᱟᱹᱱᱩᱜ ᱛᱟᱵᱚᱱ᱾ ᱠᱚᱭ ᱢᱚᱛᱞᱚᱵ ᱚᱠᱚᱭ ᱨᱮᱸᱜᱮᱡ ᱛᱮ ᱜᱚᱡᱚᱜ ᱠᱟᱱ, ᱮᱴᱟᱜ ᱡᱟᱹᱛ ᱠᱚ ᱠᱚᱭ ᱵᱟᱲᱟᱭᱟ, ᱢᱮᱱᱠᱷᱟᱱ ᱟᱵᱚ ᱦᱚᱲ ᱫᱚ ᱵᱟᱠᱚ ᱠᱚᱠᱚᱭᱟ᱾ ᱨᱮᱸᱜᱮᱡ ᱛᱮ ᱪᱟᱞᱟᱜᱼᱟ, ᱨᱮᱸᱜᱮᱡ ᱛᱮ ᱫᱟᱬᱟᱱᱟ, ᱯᱮᱲᱟ ᱞᱮᱠᱟᱭ ᱵᱚᱞᱚᱜᱼᱟ, ᱢᱮᱱᱠᱷᱟᱱ ᱠᱚᱭ ᱫᱚ ᱵᱟᱠᱚ ᱠᱚᱭᱟ᱾ ᱟᱨ ᱟᱵᱚᱣᱟᱜ ᱢᱟ ᱚᱠᱟ ᱚᱫᱷᱤᱠᱟᱨ ᱢᱮᱱᱟᱜ, ᱨᱤᱡᱟᱨᱵᱷᱮᱥᱚᱱ, ᱱᱚᱣᱟ ᱦᱚᱸ ᱢᱚᱡᱽ ᱛᱮ ᱵᱟᱵᱚᱱ ᱧᱟᱢ ᱫᱟᱲᱮᱭᱟᱜ ᱠᱟᱱᱟ, ᱚᱱᱟ ᱦᱚᱸ ᱢᱚᱡᱽ ᱛᱮ ᱵᱟᱵᱚᱱ ᱠᱚᱭ ᱩᱰᱩᱠ ᱫᱟᱲᱮᱭᱟᱜ ᱠᱟᱱᱟ᱾ ᱟᱫᱚ ᱛᱮᱦᱮᱧ ᱱᱚᱣᱟ ᱠᱚ ᱡᱤᱱᱤᱥ ᱵᱟᱰᱟᱭ ᱠᱟᱛᱮ ᱵᱚᱱ, ᱵᱩᱡᱷᱟᱹᱣ ᱠᱟᱛᱮ ᱵᱟᱵᱚᱱ ᱵᱩᱡᱷᱟᱹᱣᱟ, ᱛᱚᱵᱮ ᱯᱷᱤᱨ ᱚᱠᱚᱭ ᱟᱨᱦᱚᱸ ᱵᱩᱡᱷᱟᱹᱣ ᱵᱚᱱᱟ? ᱡᱚ ᱵᱷᱤ ᱦᱳ, ᱟᱢ ᱡᱮᱞᱮᱠᱟᱢ ᱢᱮᱱ ᱠᱮᱫᱟ, ᱟᱢᱟᱜ ᱨᱚᱲ ᱛᱮ ᱠᱚᱣᱟᱜ ᱪᱮᱫ ᱪᱤᱠᱟ ᱵᱟᱝ ᱪᱤᱠᱟ ᱦᱩᱭᱩᱜᱼᱟ ᱥᱮ ᱪᱤᱠᱟ, ᱤᱧ ᱫᱚ ᱦᱩᱭᱩᱜᱼᱟ ᱥᱮ ᱵᱟᱝ ᱦᱩᱭᱩᱜᱼᱟ, ᱪᱮᱫ ᱪᱤᱠᱟ, ᱯᱟᱹᱦᱤᱞᱤ ᱠᱟᱹᱢᱤ ᱠᱟᱱᱟ ᱵᱤᱨᱳᱫᱷ᱾ ᱡᱚᱵᱠᱤ ᱢᱤᱱᱟᱹᱧᱟ ᱚᱞᱨᱮᱰᱤ ᱟᱹᱫᱤᱵᱟᱹᱥᱤ, ᱛᱚ ᱚᱞᱨᱮᱰᱤ ᱟᱹᱫᱤᱵᱟᱹᱥᱤ ᱡᱟᱦᱟᱸᱭ ᱮᱴᱟᱜ ᱠᱚᱠᱚ ᱵᱮᱱᱟᱣ ᱠᱚ ᱢᱮᱱᱫᱟ, ᱱᱩᱠᱩ ᱠᱩᱲᱢᱤ ᱠᱚ ᱢᱮᱱᱫᱟ, ᱤᱥᱠᱳ ᱪᱚᱞᱱᱮ ᱱᱟᱦᱤ ᱫᱮᱝᱜᱮ᱾ ᱱᱚᱣᱟ ᱫᱚ ᱟᱢᱮᱢ ᱥᱚᱝᱠᱚᱞᱯ ᱴᱷᱤᱠ ᱠᱟᱫᱟ? ᱥᱚᱝᱠᱚᱞᱯ ᱴᱷᱤᱠ ᱠᱟᱫᱟᱹᱧ᱾ ᱟᱨ ᱯᱩᱨᱮ ᱥᱟᱱᱛᱷᱟᱞ ᱯᱟᱨᱜᱟᱱᱟ ᱨᱮ ᱡᱚᱛᱚ ᱡᱤᱞᱟ ᱨᱤᱧ ᱪᱟᱞᱟᱜᱼᱟ, ᱪᱟᱦᱮ ᱤᱧ ᱥᱟᱶᱛᱮ 100 ᱦᱚᱲ ᱠᱚ ᱛᱟᱦᱮᱱ, ᱪᱟᱦᱮ 50 ᱦᱚᱲ ᱠᱚ ᱛᱟᱦᱮᱱ, ᱮᱱᱦᱚᱸᱧ ᱵᱤᱨᱳᱫᱷ ᱜᱮᱭᱟ ᱡᱚᱛᱚ ᱡᱤᱞᱟ ᱨᱮ ᱪᱟᱞᱟᱣ ᱠᱟᱛᱮ᱾ ᱟᱨ ᱜᱚᱲᱚᱣᱟᱹᱧ ᱠᱷᱟᱡ ᱢᱟ ᱟᱹᱰᱤ ᱴᱷᱤᱠ, ᱟᱨ ᱵᱟᱠᱚ ᱜᱚᱲᱚᱣᱟᱹᱧ ᱨᱮᱦᱚᱸ ᱮᱱᱦᱚᱸ 100-50 ᱦᱚᱲ ᱫᱚᱠᱚ ᱜᱚᱲᱚᱣᱟᱹᱧ ᱜᱮᱭᱟ᱾ ᱵᱤᱨᱳᱫᱷ ᱜᱮᱭᱟᱹᱧ ᱮᱱᱦᱚᱸ ᱱᱚᱣᱟ ᱡᱤᱱᱤᱥ ᱫᱚ᱾ ᱡᱮᱢᱚᱱ ᱛᱟᱭᱚᱢ ᱫᱟᱨᱟᱢ ᱯᱤᱲᱦᱤ ᱦᱚᱸᱠᱚ ᱢᱮᱱ, ᱛᱟᱭᱚᱢ ᱫᱟᱨᱟᱢ ᱯᱤᱲᱦᱤ ᱦᱚᱸᱠᱚ ᱢᱮᱱ, ᱵᱟᱝ, ᱢᱤᱫᱴᱮᱡ ᱥᱚᱠᱥ ᱛᱟᱦᱮᱸ ᱠᱟᱱᱟ, ᱚᱠᱚᱭ ᱫᱚᱭ ᱨᱚᱲᱮᱫ ᱛᱟᱦᱮᱸᱜᱼᱟ, ᱥᱟᱹᱦᱤ ᱠᱟᱛᱷᱟᱭ ᱨᱚᱲᱮᱫ ᱛᱟᱦᱮᱸᱜᱼᱟ, ᱟᱨ ᱰᱟᱴ ᱠᱟᱛᱮ ᱚᱱᱟ ᱨᱮᱭᱟᱜ ᱵᱤᱨᱳᱫᱷᱮᱫ ᱛᱟᱦᱮᱸᱜᱼᱟ᱾ ᱱᱚᱣᱟ ᱦᱚᱸ ᱛᱟᱭᱚᱢ ᱫᱟᱨᱟᱢ ᱢᱤᱫᱴᱮᱡ ᱤᱛᱤᱦᱟᱥ ᱛᱟᱦᱮᱱᱟ᱾ ᱟᱫᱚ ᱛᱮᱦᱮᱧ ᱟᱵᱚ ᱟᱹᱫᱤᱵᱟᱹᱥᱤ ᱯᱟᱦᱪᱟᱱ ᱪᱟᱵᱟᱜ ᱛᱟᱵᱚᱱᱟ, ᱞᱟᱦᱟ ᱛᱮᱦᱚᱸ ᱤᱧ ᱨᱚᱲ ᱵᱟᱲᱟ ᱟᱠᱟᱫ ᱜᱮᱭᱟ, ᱛᱚ ᱚᱠᱟ ᱨᱮᱵᱚᱱ ᱛᱟᱦᱮᱸ ᱞᱮᱱᱟ ᱦᱟᱸᱜ ᱟᱹᱫᱤᱵᱟᱹᱥᱤ? ᱛᱮᱦᱮᱧ ᱟᱭᱢᱟ ᱡᱤᱱᱤᱥ ᱵᱚᱱ ᱨᱮᱡ ᱦᱚᱪᱚᱜ ᱠᱟᱱᱟ᱾ ᱟᱪᱪᱷᱟ, ᱮᱴᱟᱜᱟᱜ ᱴᱚᱯᱤᱠ ᱫᱚ ᱵᱟᱹᱧ ᱨᱚᱲᱮᱫ ᱠᱟᱱᱟ, ᱢᱮᱱᱠᱷᱟᱱ ᱛᱮᱦᱮᱧ ᱟᱹᱫᱤᱵᱟᱹᱥᱤᱭᱟᱹᱛ ᱜᱮ ᱪᱟᱵᱟᱜ ᱛᱟᱵᱚᱱ ᱠᱷᱟᱡ ᱚᱠᱟ ᱨᱮᱵᱚᱱ ᱛᱟᱦᱮᱱᱟ? ᱢᱤᱭᱩᱡᱤᱭᱟᱢ ᱨᱮᱦᱚᱸ ᱵᱟᱵᱚᱱ ᱧᱟᱢᱟ ᱱᱟᱦᱟᱜ ᱡᱟᱭᱜᱟ, ᱡᱮ ᱱᱚᱝᱠᱟ ᱱᱚᱝᱠᱟ ᱟᱹᱫᱤᱵᱟᱹᱥᱤ ᱠᱚ ᱛᱟᱦᱮᱸ ᱠᱟᱱᱟ ᱢᱮᱱᱛᱮ᱾ ᱪᱮᱫ ᱦᱚᱸ ᱵᱟᱝ ᱢᱤᱞᱟᱹᱜ ᱠᱟᱱ ᱛᱟᱠᱚᱣᱟ ᱟᱠᱚ ᱟᱵᱚ ᱥᱟᱶᱛᱮ, ᱟᱨ ᱟᱹᱫᱤᱵᱟᱹᱥᱤ ᱠᱚ ᱵᱟᱝ ᱠᱟᱱᱟ᱾ ᱛᱟᱦᱮᱸ ᱠᱟᱱᱟ ᱠᱚ, ᱛᱤᱱᱟᱹᱜ ᱡᱳᱨ ᱠᱚ ᱛᱟᱦᱮᱸ ᱠᱟᱱᱟ ᱚᱱᱟ ᱫᱚ ᱚᱠᱚᱭ ᱵᱟᱲᱟᱭ ᱠᱟᱱᱟ, ᱢᱮᱱᱠᱷᱟᱱ ᱱᱤᱛᱚᱜ ᱫᱚᱠᱚ ᱵᱟᱝ ᱠᱟᱱᱟ᱾ ᱟᱨ ᱱᱤᱛᱚᱜ ᱫᱚᱠᱚ ᱢᱮᱱᱫᱟ ᱟᱹᱫᱤᱵᱟᱹᱥᱤ᱾ ᱪᱮᱫ ᱨᱮᱭᱟᱜ ᱟᱹᱫᱤᱵᱟᱹᱥᱤ ᱵᱷᱟᱭ? ᱟᱢ ᱡᱟᱦᱟᱸ ᱨᱮ ᱢᱮᱱᱟᱢ ᱚᱸᱰᱮ ᱜᱮ ᱛᱟᱦᱮᱱ ᱢᱮᱥᱮ᱾ ᱟᱢ ᱦᱚᱸᱛᱚ ᱚᱵᱚᱥᱥᱳᱭ ᱠᱳᱴᱟ ᱠᱷᱚᱱ ᱧᱟᱢᱮᱫ ᱠᱟᱱ ᱜᱮᱭᱟ ᱨᱤᱡᱟᱨᱵᱷᱮᱥᱚᱱ ᱨᱮ᱾ ᱟᱪᱪᱷᱟ ᱢᱟᱨᱟᱝᱵᱟ, ᱱᱩᱠᱩ ᱟᱪᱠᱟ ᱜᱮ ᱚᱠᱟ ᱠᱷᱚᱡ ᱦᱮᱡ ᱟᱫ ᱠᱚᱣᱟ ᱟᱨ ᱪᱮᱫ ᱥᱳᱪ ᱠᱟᱱ ᱛᱟᱠᱚᱣᱟ ᱱᱩᱠᱩᱣᱟᱜ ᱢᱟᱱᱥᱟ? ᱛᱷᱚᱲᱟ ᱜᱟᱱ ᱞᱟᱝ ᱜᱮᱥ ᱞᱮᱠᱷᱟᱡ, ᱵᱚᱞᱮ ᱪᱮᱫ ᱤᱭᱟᱹᱛᱮ ᱟᱹᱫᱤᱵᱟᱹᱥᱤ ᱵᱮᱱᱟᱜ ᱠᱚ ᱢᱮᱱᱫᱟ ᱱᱩᱠᱩ? ᱱᱩᱠᱩ ᱫᱚ ᱛᱚ ᱡᱟᱭᱨᱟᱢ ᱢᱟᱦᱟᱛᱚ ᱟᱹᱰᱤ ᱢᱟᱨᱟᱝ ᱱᱮᱛᱟᱭ ᱵᱮᱱᱟᱣ ᱠᱟᱱ ᱛᱚ᱾ ᱟᱨ ᱠᱚ ᱢᱮᱱᱫᱟ ᱩᱵᱷᱟᱨᱛᱟ ᱦᱩᱣᱟ ᱱᱮᱛᱟ ᱦᱟᱭ, ᱟᱱᱮ ᱟᱪᱪᱷᱟ ᱵᱷᱟᱭ ᱢᱩᱠᱷᱭᱚᱢᱚᱱᱛᱨᱤ ᱵᱟᱱᱮᱜᱟ᱾ ᱱᱚᱣᱟ ᱠᱚᱫᱚ ᱵᱟᱝ ᱦᱩᱭᱩᱜᱼᱟ᱾ ᱟᱨ ᱜᱟᱞᱟᱛ ᱫᱚ ᱜᱟᱞᱟᱛ ᱜᱮ ᱛᱟᱦᱮᱱᱟ, ᱥᱟᱹᱦᱤ ᱫᱚ ᱥᱟᱹᱦᱤ ᱜᱮ ᱛᱟᱦᱮᱱᱟ᱾ ᱱᱚᱣᱟ ᱨᱮᱭᱟᱜ ᱤᱧ ᱫᱚᱧ ᱵᱤᱨᱳᱫᱷ ᱨᱮᱜᱤᱧ ᱛᱟᱦᱮᱱᱟ, ᱤᱧ ᱵᱤᱨᱳᱫᱷ ᱜᱮᱭᱟ, ᱤᱧ ᱵᱤᱨᱳᱫᱷ ᱜᱮᱭᱟ, ᱤᱧ ᱵᱤᱨᱳᱫᱷ ᱜᱮᱭᱟ, ᱵᱤᱨᱳᱫᱷ ᱨᱮᱜᱤᱧ ᱛᱟᱦᱮᱱᱟ᱾ ᱪᱟᱦᱮ ᱦᱚᱲ ᱠᱚ ᱯᱟᱸᱡᱟᱭᱤᱧ ᱠᱷᱟᱡ ᱴᱷᱤᱠ ᱜᱮᱭᱟ, ᱟᱨ ᱵᱟᱠᱚ ᱯᱟᱸᱡᱟᱭᱤᱧ ᱠᱷᱟᱡ ᱮᱱᱦᱚᱸ ᱵᱤᱨᱳᱫᱷ ᱨᱮᱜᱤᱧ ᱛᱟᱦᱮᱱᱟ᱾ ᱨᱟᱡᱽᱱᱤᱛᱤ ᱡᱩᱫᱟᱹ ᱡᱤᱱᱤᱥ ᱠᱟᱱᱟ, ᱯᱟᱨᱴᱤ ᱟᱞᱟᱜᱽ ᱨᱮ ᱢᱮᱱᱟᱜᱼᱟ, ᱢᱮᱱᱠᱷᱟᱱ ᱟᱹᱫᱤᱵᱟᱹᱥᱤᱭᱟᱛ ᱢᱤᱫᱴᱮᱡ ᱡᱩᱫᱟᱹ ᱡᱤᱱᱤᱥ ᱠᱟᱱ ᱛᱤᱧᱟ᱾ ᱛᱮᱦᱮᱧ ᱱᱚᱣᱟ ᱡᱩᱫᱤ ᱵᱚᱱ ᱪᱟᱵᱟ ᱠᱮᱫᱟ, ᱢᱮᱱᱠᱷᱟᱱ ᱱᱩᱱᱟᱹᱜ ᱢᱚᱡᱽ ᱟᱵᱚᱣᱟᱜ ᱡᱚᱛᱚᱣᱟᱜ ᱢᱮᱱᱟᱜ ᱛᱟᱵᱚᱱᱟ, ᱟᱨ ᱩᱱᱠᱩ ᱵᱟᱝ ᱢᱤᱞᱟᱹᱜ ᱦᱚᱲ, ᱩᱱᱠᱩ ᱠᱚ ᱢᱤᱞᱟᱹᱜᱼᱟ, ᱛᱚᱵᱮ ᱛᱟᱠᱞᱤᱯ ᱟᱹᱭᱠᱟᱹᱜ ᱠᱟᱱᱟ᱾ ᱚᱱᱟ ᱤᱭᱟᱹᱛᱮ ᱱᱚᱣᱟ ᱨᱮᱭᱟᱜ ᱫᱚᱧ ᱵᱤᱨᱩᱫᱷ ᱨᱮᱜᱤᱧ ᱛᱟᱦᱮᱱᱟ᱾